ᱟᱢ ᱪᱟᱣᱢᱤᱱ ᱡᱚᱢ ᱢᱮ, ᱵᱟᱹᱵᱩ ᱢᱮᱜᱤ ᱡᱚᱢᱟ᱾ ᱦᱮᱸ᱾ ᱵᱟᱥ ᱦᱩᱭᱱᱟ᱾ ᱟᱨ ᱟᱢ ᱫᱚ? ᱟᱨ ᱤᱧ ᱫᱚ ᱥᱟᱨᱮᱡ ᱟᱹᱧ ᱠᱷᱟᱱ ᱵᱤᱱ ᱡᱚᱢᱟ᱾ ᱟᱨ ᱢᱟ, ᱟᱹᱰᱤ ᱠᱚᱥᱴᱚ ᱛᱮ ᱪᱚᱸᱫᱟ ᱦᱩᱭᱩᱜ ᱠᱟᱱ ᱛᱟᱦᱮᱱᱟ᱾ ᱦᱮᱸ? ᱪᱮᱫᱟᱜ ᱞᱟᱹᱭ ᱢᱮ? ᱪᱮᱫ ᱞᱮᱠᱟ ᱜᱚᱨᱚᱢ ᱯᱟᱲᱟᱣ ᱠᱟᱱᱟ᱾ ᱟᱨ ᱵᱤᱴᱤ? ᱵᱤᱴᱤ ᱪᱮᱫ ᱪᱤᱠᱟᱹᱭᱮᱫᱼᱟ ᱞᱟᱹᱭ ᱢᱮ? ᱟᱨ ᱵᱤᱴᱤ ᱢᱟ ᱥᱟᱨᱟᱫᱤᱱ ᱟᱡ ᱟᱭᱳ ᱴᱷᱮᱱ ᱜᱮ ᱡᱷᱟᱢᱯᱟ ᱠᱚᱜ ᱠᱟᱱᱟ᱾ ᱮᱢᱱᱤ ᱥᱚᱢᱚᱭ ᱫᱚ ᱠᱷᱮᱞᱟ, ᱟᱨ ᱤᱧ ᱦᱮᱡ ᱟᱠᱟᱱ ᱠᱷᱚᱱᱟᱜ ᱫᱚ ᱟᱡ ᱟᱭᱳ ᱴᱷᱮᱱ ᱜᱮ ᱡᱷᱟᱢᱯᱟ, ᱤᱧ ᱜᱮᱠᱚ ᱠᱟᱹᱢᱤ ᱦᱚᱪᱚᱧ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫᱼᱟ ᱞᱤᱧ ᱛᱮᱦᱮᱧ ᱥᱮᱛᱟᱜ ᱵᱮᱲᱟ ᱠᱷᱚᱱ ᱜᱮ᱾ ᱟᱨ ᱛᱮᱦᱮᱧ ᱜᱮ ᱢᱟ ᱛᱤᱠᱤᱱᱟᱜ ᱫᱚ ᱞᱟᱥᱴ ᱰᱮ, ᱜᱟᱯᱟ ᱠᱷᱟᱱ ᱜᱮ ᱨᱩᱣᱟᱹᱲ ᱟᱹᱠᱤᱱ ᱱᱟᱦᱟᱜ, ᱜᱟᱯᱟ ᱥᱮᱛᱟᱜ ᱨᱮᱜᱮ ᱴᱨᱮᱱ ᱢᱮᱱᱟᱜᱼᱟ᱾ ᱛᱚ ᱱᱚᱜᱼᱚᱭ ᱱᱤᱛᱚᱜ ᱤᱧ ᱠᱟᱹᱴᱤᱡ ᱪᱩᱞᱩᱝ ᱦᱮᱡ ᱠᱟᱹᱱᱟᱹᱧ ᱵᱮᱞᱠᱚᱱᱤ ᱥᱮᱱ, ᱟᱨ ᱧᱮᱞ ᱛᱟᱵᱚᱱ ᱯᱮ ᱵᱮᱞᱠᱚᱱᱤ ᱨᱮ ᱛᱤᱱᱟᱹᱜ ᱪᱚᱨᱚᱠ ᱯᱩᱨᱟᱹ ᱵᱟᱦᱟ ᱟᱠᱟᱱᱟ᱾ ᱢᱟᱱᱮ ᱱᱚᱨᱢᱟᱞ ᱴᱟᱭᱤᱢ ᱨᱮ ᱱᱚᱣᱟ ᱫᱟᱨᱮ ᱨᱮ ᱡᱟᱹᱥᱛᱤ ᱵᱟᱦᱟ ᱵᱟᱝ ᱛᱟᱦᱮᱱ ᱜᱮᱭᱟ, ᱢᱮᱱᱠᱷᱟᱱ ᱱᱤᱛᱚᱜ ᱫᱚ ᱟᱹᱰᱤ ᱪᱚᱨᱚᱠ ᱵᱟᱦᱟ ᱯᱷᱩᱴᱟᱹᱣ ᱟᱠᱟᱱᱟ᱾ ᱟᱨ ᱥᱮᱛᱟᱜ ᱨᱮ ᱥᱳᱱᱟ ᱫᱚ ᱟᱹᱰᱤ ᱜᱟᱱ ᱜᱚᱫ ᱦᱚᱴᱚ ᱟᱠᱟᱫᱤᱧᱟ ᱵᱚᱸᱜᱟ ᱞᱟᱹᱜᱤᱫ ᱛᱮ, ᱟᱨᱚ ᱟᱹᱰᱤ ᱜᱟᱱ ᱢᱮᱱᱟᱜ ᱜᱮᱭᱟ, ᱛᱚ ᱚᱱᱟᱜᱮ ᱠᱟᱹᱴᱤᱡ ᱧᱮᱞᱤᱧ᱾ ᱟᱨ ᱱᱚᱰᱮ ᱠᱷᱚᱱ ᱟᱹᱰᱤ ᱪᱚᱨᱚᱠ ᱥᱚᱸᱫᱷᱟᱲ ᱜᱮ ᱢᱤᱫᱴᱟᱝ ᱥᱚ ᱨᱟᱠᱟᱵᱚᱜ ᱠᱟᱱᱟ᱾ ᱛᱚ ᱡᱚᱠᱷᱚᱱ ᱵᱟᱦᱟ ᱦᱩᱭᱩᱜ ᱜᱮᱭᱟ ᱟᱹᱰᱤ ᱪᱚᱨᱚᱠ ᱵᱩᱡᱷᱟᱹᱜ ᱜᱮᱭᱟ, ᱟᱵᱟᱨ ᱠᱤᱪᱷᱩ ᱫᱤᱱ ᱯᱚᱨᱮ ᱟᱵᱟᱨ ᱵᱟᱝ ᱦᱩᱭᱩᱜᱼᱟ ᱱᱟᱦᱟᱜ᱾ ᱚᱱᱛᱮ ᱨᱮ ᱯᱩᱨᱟᱹ ᱯᱮᱨᱮᱡ ᱪᱟᱵᱟ ᱟᱠᱟᱱᱟ ᱵᱟᱦᱟ ᱛᱮ᱾ ᱟᱨ ᱱᱚᱜᱼᱚᱭ ᱧᱮᱞ ᱛᱟᱵᱚᱱ ᱯᱮ, ᱮᱠᱷᱚᱱᱳ ᱚᱱᱟ ᱢᱮᱦᱮᱱᱫᱤ ᱨᱮᱫᱚ ᱢᱮᱱᱟᱜ ᱜᱮᱭᱟ, ᱚᱠᱟ ᱡᱮ ᱵᱮᱱᱟᱣ ᱞᱤᱫᱤᱧᱟᱭ ᱵᱚᱠᱚᱛ ᱠᱩᱲᱤ ᱛᱤᱧ, ᱛᱚ ᱮᱠᱷᱚᱱᱳ ᱢᱮᱱᱟᱜ ᱜᱮᱭᱟ, ᱟᱹᱰᱤ ᱪᱚᱨᱚᱠ ᱵᱮᱱᱟᱣ ᱜᱮᱭᱟᱭ, ᱧᱮᱞ ᱛᱟᱵᱚᱱ ᱯᱮ᱾ ᱟᱨ ᱪᱚᱞᱚ, ᱛᱮᱦᱮᱧ ᱥᱮᱛᱟᱜ ᱵᱮᱲᱟ ᱨᱮᱱᱟᱜ ᱵᱨᱮᱠᱯᱷᱟᱥᱴ, ᱥᱳᱱᱟ ᱫᱚ ᱳᱴᱥ ᱯᱤᱴᱷᱟᱹ ᱡᱚᱢ ᱠᱟᱛᱮ ᱪᱟᱞᱟᱣ ᱦᱩᱭ ᱠᱟᱱᱟ ᱠᱟᱹᱢᱤ ᱛᱮ᱾ ᱛᱮᱦᱮᱧ ᱠᱷᱚᱱ ᱛᱟᱦᱮᱸ ᱞᱮᱱᱟ ᱠᱟᱹᱢᱤ ᱮᱛᱚᱦᱚᱵ ᱮᱱ ᱛᱟᱭᱟ, ᱟᱨ ᱟᱞᱮ ᱫᱚ ᱛᱮᱦᱮᱧ ᱡᱚᱢ ᱟᱞᱮ ᱱᱟ, ᱛᱮᱦᱮᱧ ᱥᱯᱮᱥᱟᱞ ᱢᱤᱫᱴᱟᱝ ᱪᱚᱸᱫᱟ ᱵᱟᱥᱟᱝ ᱦᱩᱭᱩᱜ ᱠᱟᱱᱟ᱾ ᱱᱤᱛᱚᱜ ᱥᱯᱮᱥᱟᱞ ᱢᱤᱫᱴᱟᱝ ᱨᱮᱥᱤᱯᱤ ᱦᱩᱭᱩᱜ ᱠᱟᱱᱟ, ᱟᱵᱟᱨ ᱛᱤᱠᱤᱱ ᱵᱮᱲᱟ ᱟᱨᱚ ᱢᱤᱫᱴᱟᱝ ᱥᱯᱮᱥᱟᱞ ᱨᱮᱥᱤᱯᱤ ᱢᱮᱱᱟᱜᱼᱟ ᱱᱟᱦᱟᱜ᱾ ᱛᱚ ᱱᱤᱛᱚᱜ ᱠᱷᱚᱱ ᱵᱷᱤᱰᱤᱭᱳ ᱴᱟ ᱮᱛᱚᱦᱚᱵ ᱠᱮᱫᱼᱟ ᱞᱤᱧ᱾ ᱛᱚ ᱱᱤᱛᱚᱜ ᱠᱷᱚᱱ ᱧᱮᱞ ᱛᱟᱵᱚᱱ ᱯᱮ ᱢᱩᱪᱟᱹᱫ ᱫᱷᱟᱹᱵᱤᱡ, ᱟᱥᱟᱭᱟᱞᱤᱧ ᱠᱩᱥᱤᱭᱟᱜ ᱯᱮ ᱱᱟᱦᱟᱜ᱾ ᱟᱵᱟᱨ ᱜᱟᱯᱟ ᱠᱷᱚᱱ ᱢᱟ ᱮᱠᱞᱟ ᱜᱮ ᱤᱧ ᱜᱮ ᱵᱷᱤᱰᱤᱭᱳ ᱤᱧ ᱱᱟᱦᱟᱜ, ᱢᱟ ᱛᱟᱹᱠᱤᱱ ᱢᱟ ᱵᱟᱹᱠᱤᱱ ᱛᱟᱦᱮᱱᱟ ᱠᱤᱱ᱾ ᱛᱚ ᱪᱚᱞᱚ ᱢᱟ ᱪᱮᱫ ᱛᱮᱭᱟᱨᱮᱜᱼᱟᱭ ᱫᱮᱠᱷᱟᱭ ᱯᱮᱭᱟᱹᱧ᱾ ᱛᱚ ᱱᱚᱜᱼᱚᱭ ᱧᱮᱞ ᱛᱟᱵᱚᱱ ᱯᱮ, ᱯᱩᱨᱟᱹ ᱥᱯᱮᱥᱟᱞ ᱵᱮᱱᱟᱣ ᱦᱩᱭ ᱠᱟᱱᱟ, ᱯᱩᱨᱟᱹ ᱪᱟᱣᱢᱤᱱ, ᱱᱚᱣᱟ ᱫᱚ ᱪᱟᱣᱢᱤᱱ᱾ ᱟᱨ ᱱᱚᱱᱛᱮ ᱨᱮᱫᱚ ᱮᱠᱷᱚᱱ ᱟᱨ ᱵᱮᱱᱟᱣ ᱪᱟᱹᱞᱩᱜ ᱠᱟᱱ ᱜᱮᱭᱟ᱾ ᱱᱚᱜᱼᱚᱭ ᱱᱚᱣᱟ ᱫᱚ ᱦᱩᱭᱩᱜ ᱠᱟᱱᱟ ᱢᱮᱜᱤ, ᱛᱟᱭ ᱛᱚ? ᱚᱠᱚᱭ ᱚᱠᱟᱴᱟᱜ ᱡᱚᱢᱟᱭ ᱢᱟᱥᱮ? ᱱᱚᱣᱟ ᱫᱚ ᱵᱟᱹᱵᱩᱭ ᱡᱚᱢᱟ, ᱟᱨ ᱱᱚᱣᱟ ᱫᱚ ᱟᱢ ᱡᱚᱢᱟᱢ᱾ ᱵᱟᱝᱟ, ᱤᱧ ᱫᱚ ᱢᱮᱜᱤ ᱫᱚ ᱵᱟᱝ ᱡᱚᱢᱟᱹᱧ, ᱚᱱᱟ ᱫᱚ ᱰᱮᱞᱤ ᱜᱮ ᱡᱚᱢᱟᱹᱧ᱾ ᱤᱧ ᱫᱚ ᱪᱟᱣᱢᱤᱱ ᱡᱚᱢᱟᱹᱧ᱾ ᱪᱟᱣᱢᱤᱱ ᱡᱚᱢᱟᱢ ᱜᱮ? ᱦᱳᱭ᱾ ᱛᱟᱦᱞᱮ ᱟᱢ ᱪᱟᱣᱢᱤᱱ ᱡᱚᱢ ᱢᱮ, ᱵᱟᱹᱵᱩ ᱢᱮᱜᱤ ᱡᱚᱢᱟ᱾ ᱦᱮᱸ᱾ ᱵᱟᱥ ᱦᱩᱭᱱᱟ᱾ ᱟᱨ ᱟᱢ ᱫᱚ? ᱟᱨ ᱤᱧ ᱫᱚ ᱥᱟᱨᱮᱡ ᱟᱹᱧ ᱠᱷᱟᱱ ᱵᱤᱱ ᱡᱚᱢᱟ᱾ ᱟᱨ ᱢᱟ, ᱟᱹᱰᱤ ᱠᱚᱥᱴᱚ ᱛᱮ ᱪᱚᱸᱫᱟ ᱦᱩᱭᱩᱜ ᱠᱟᱱ ᱛᱟᱦᱮᱱᱟ᱾ ᱦᱮᱸ? ᱪᱮᱫᱟᱜ ᱞᱟᱹᱭ ᱢᱮ? ᱪᱮᱫ ᱞᱮᱠᱟ ᱜᱚᱨᱚᱢ ᱯᱟᱲᱟᱣ ᱠᱟᱱᱟ᱾ ᱟᱨ ᱵᱤᱴᱤ? ᱵᱤᱴᱤ ᱪᱮᱫ ᱪᱤᱠᱟᱹᱭᱮᱫᱼᱟ ᱞᱟᱹᱭ ᱢᱮ? ᱟᱨ ᱵᱤᱴᱤ ᱢᱟ ᱥᱟᱨᱟᱫᱤᱱ ᱟᱡ ᱟᱭᱳ ᱴᱷᱮᱱ ᱜᱮ ᱡᱷᱟᱢᱯᱟ ᱠᱚᱜ ᱠᱟᱱᱟ᱾ ᱮᱢᱱᱤ ᱥᱚᱢᱚᱭ ᱫᱚ ᱠᱷᱮᱞᱟ, ᱟᱨ ᱤᱧ ᱦᱮᱡ ᱟᱠᱟᱱ ᱠᱷᱚᱱᱟᱜ ᱫᱚ ᱟᱡ ᱟᱭᱳ ᱴᱷᱮᱱ ᱜᱮ ᱡᱷᱟᱢᱯᱟ ᱜᱮ, ᱤᱧ ᱜᱮᱠᱚ ᱠᱟᱹᱢᱤ ᱦᱚᱪᱚᱧ ᱠᱟᱱᱟ᱾ ᱱᱤᱛᱚᱜ ᱟᱹᱰᱤ ᱪᱚᱨᱚᱠ ᱡᱟᱹᱯᱤᱫ ᱫᱟᱠᱚ, ᱚᱱᱟ ᱠᱷᱟᱹᱛᱤᱨ ᱛᱮ ᱧᱮᱧᱮᱞ ᱦᱮᱡ ᱠᱟᱹᱱᱟᱹᱧ ᱡᱮ ᱪᱮᱫ ᱪᱚᱸᱫᱟᱭᱮᱫᱼᱟᱭ᱾ ᱛᱚ ᱦᱮᱡ ᱠᱟᱛᱮ ᱧᱮᱞᱤᱧ ᱵᱟᱨ ᱥᱟᱭᱤᱰ ᱨᱮ ᱵᱟᱨᱭᱟ ᱨᱮᱥᱤᱯᱤ, ᱢᱤᱫᱴᱟᱝ ᱨᱮᱫᱚ ᱢᱮᱜᱤ ᱟᱨ ᱢᱤᱫᱴᱟᱝ ᱨᱮᱫᱚ ᱪᱟᱣᱢᱤᱱ᱾ ᱛᱚ ᱦᱳᱭ, ᱱᱚᱣᱟ ᱠᱚ ᱡᱚᱢ ᱵᱟᱲᱟ ᱞᱮᱠᱷᱟᱱ ᱟᱵᱟᱨ ᱛᱤᱠᱤᱱ ᱞᱟᱹᱜᱤᱫ ᱥᱯᱮᱥᱟᱞ ᱢᱮᱱᱩ ᱢᱮᱱᱟᱜᱼᱟ ᱱᱟᱦᱟᱜ, ᱯᱷᱨᱟᱭᱤᱰ ᱨᱟᱭᱤᱥ ᱟᱨ ᱪᱤᱠᱮᱱ ᱠᱚᱥᱟ᱾ ᱛᱚ ᱫᱮᱠᱷᱤ, ᱚᱱᱟ ᱪᱮᱥᱴᱟᱭᱟᱹᱧ ᱤᱧ ᱵᱮᱱᱟᱣ ᱞᱟᱹᱜᱤᱫ, ᱡᱩᱫᱤ ᱦᱩᱭᱩᱜᱼᱟ, ᱵᱟᱝᱠᱷᱟᱱ ᱡᱷᱚᱛᱚ ᱢᱟᱱᱮ ᱨᱮᱰᱤ ᱠᱟᱛᱮ ᱮᱢᱟᱹᱧ ᱱᱟᱦᱟᱜ, ᱢᱟ ᱜᱮ ᱵᱮᱱᱟᱭᱟ᱾ ᱪᱮᱫ ᱪᱤᱠᱟᱹᱧ ᱞᱟᱹᱭ ᱢᱮ? ᱤᱧ ᱦᱚᱸ ᱪᱟᱦᱟᱭ ᱤᱧ ᱡᱚᱢ ᱦᱚᱪᱚ ᱢᱤᱧ, ᱠᱤᱱᱛᱩ ᱵᱤᱴᱤ ᱜᱮ ᱵᱟᱝ ᱟᱸᱡᱚᱢ ᱜᱮ ᱵᱟᱭ ᱟᱸᱡᱚᱢᱮᱫ᱾ ᱦᱮᱸ, ᱟᱢ ᱜᱮ ᱞᱟᱹᱭ ᱢᱮ ᱥᱚᱛᱚ ᱠᱟᱛᱷᱟ᱾ ᱦᱮᱸ? ᱟᱢᱤᱡ ᱜᱤᱫᱽᱨᱟᱹ ᱡᱟ ᱥᱮᱭᱟᱱ ᱛᱟᱢᱟ᱾ ᱤᱪᱪᱷᱟ ᱠᱟᱛᱮ ᱜᱮ ᱵᱟᱭ ᱠᱚᱨᱟᱣ ᱦᱚᱪᱚᱧ ᱠᱟᱱᱟ, ᱵᱟᱝ? ᱢᱟᱱᱮ ᱮᱛᱚ ᱵᱚᱫᱢᱟᱥ ᱜᱮᱭᱟ, ᱴᱷᱤᱠ ᱡᱚᱠᱷᱚᱱ ᱜᱮ ᱤᱧ ᱱᱚᱰᱮ ᱪᱚᱸᱫᱟ ᱵᱟᱥᱟᱝ ᱦᱤᱡᱩᱜ ᱟᱹᱧ ᱠᱟᱹᱢᱤ, ᱛᱚᱠᱷᱚᱱ ᱜᱮ ᱩᱱᱤ ᱨᱟᱜᱮᱜᱼᱟ ᱱᱟ, ᱦᱮᱸ᱾ ᱵᱟᱧᱪᱟᱹᱧ ᱠᱟᱱᱟ᱾ ᱠᱤᱱᱛᱩ ᱚᱱᱟ ᱴᱷᱤᱠ ᱜᱮᱭᱟ, ᱪᱚᱸᱫᱟ ᱦᱟᱯᱮ ᱤᱧ ᱦᱮᱡ ᱠᱟᱱᱟ, ᱜᱟᱯᱟ ᱠᱷᱟᱱ ᱜᱤᱧ ᱪᱟᱞᱟᱜᱼᱟ, ᱛᱮᱦᱮᱧ ᱪᱚᱸᱫᱟᱧ ᱡᱚᱢ ᱦᱚᱪᱚ ᱯᱮᱭᱟ, ᱜᱟᱯᱟ ᱠᱷᱟᱱ ᱜᱮ ᱟᱫᱚᱧ ᱩᱴᱷᱟᱹᱜᱼᱟ᱾ ᱟᱪᱪᱷᱟ᱾ ᱟᱫᱚ ᱟᱯᱮ ᱪᱚᱸᱫᱟ ᱠᱟᱛᱮ ᱡᱚᱢ ᱯᱮ᱾ ᱴᱷᱤᱠ ᱜᱮᱭᱟ, ᱪᱚᱞᱚ ᱵᱮᱱᱟᱣ ᱢᱮ, ᱦᱮᱸ? ᱦᱮᱸ᱾ ᱞᱟᱸᱜᱟᱭᱮᱱᱟᱢ ᱥᱮ? ᱪᱮᱠᱟ ᱩᱫᱽᱜᱟᱹᱨ ᱞᱟᱸᱜᱟ ᱱᱚᱛᱮ ᱨᱮ? ᱪᱟᱵᱟᱭᱮᱱᱟ, ᱫᱚᱢᱮ ᱩᱫᱽᱜᱟᱹᱨ ᱯᱟᱲᱟᱣ ᱠᱟᱱᱟ, ᱫᱚᱢᱮ ᱜᱮ ᱯᱟᱲᱟᱣ ᱠᱟᱱᱟ᱾ ᱫᱚᱢᱮ ᱩᱫᱽᱜᱟᱹᱨ ᱥᱮ? ᱯᱩᱨᱟᱹ ᱩᱵ ᱠᱚ ᱤᱭᱟᱹ ᱪᱟᱵᱟᱭᱮᱱᱟ ᱩᱫᱽᱜᱟᱹᱨ ᱛᱮ, ᱯᱟᱜᱽᱞᱤ ᱪᱟᱵᱟᱭᱮᱱᱟ᱾ ᱩᱫᱽᱜᱟᱹᱨ ᱛᱮ ᱵᱮᱥ ᱵᱟᱝ ᱵᱩᱡᱷᱟᱹᱜ ᱠᱟᱱᱟ᱾ ᱟᱯᱮ ᱚᱱᱛᱮ ᱫᱚ ᱩᱫᱽᱜᱟᱹᱨ ᱩᱱᱟᱹᱜ ᱴᱟ ᱵᱟᱝ ᱵᱩᱡᱷᱟᱹᱜ ᱜᱮᱭᱟ ᱥᱮ ᱱᱚᱝᱠᱟ ᱜᱮ? ᱜᱚᱴᱟ ᱜᱮ ᱩᱫᱽᱜᱟᱹᱨ ᱧᱩᱨ ᱟᱠᱟᱱᱟ᱾ ᱜᱚᱴᱟ ᱜᱮ ᱩᱫᱽᱜᱟᱹᱨ, ᱦᱮᱸ᱾ ᱟᱨ ᱱᱚᱜᱼᱚᱭ ᱱᱚᱰᱮ ᱵᱤᱴᱤ ᱠᱷᱮᱞᱮᱜ ᱟᱭ᱾ ᱱᱩᱭ ᱦᱚᱸ ᱚᱲᱟᱜ ᱵᱟᱭ ᱵᱚᱞᱚᱱ ᱠᱟᱱᱟ᱾ ᱩᱱᱤ ᱦᱚᱸ ᱚᱲᱟᱜ ᱵᱟᱭ ᱵᱚᱞᱚᱱ ᱠᱟᱱᱟ ᱡᱮ ᱦᱟᱣᱟ ᱨᱮ ᱠᱟᱹᱡ ᱪᱩᱞᱩᱝ ᱫᱩᱲᱩᱵᱼᱟ, ᱱᱩᱭ ᱦᱚᱸ ᱫᱚ ᱵᱟᱦᱨᱮ ᱨᱮᱜᱮ ᱫᱩᱲᱩᱵ ᱠᱚᱜ ᱠᱟᱱᱟ᱾ ᱟᱫᱚ ᱤᱧ ᱦᱚᱸ ᱜᱚᱨᱚᱢ ᱨᱮᱠᱚ ᱫᱩᱲᱩᱵ ᱦᱚᱪᱚ ᱠᱟᱹᱫᱤᱧᱟ᱾ ᱛᱚ ᱢᱟ ᱱᱚᱰᱮ ᱵᱤᱴᱤ ᱦᱚᱨᱦᱚ ᱠᱟᱫᱮᱭᱟᱭ ᱟᱨ ᱤᱧ ᱚᱱᱛᱮ ᱨᱮ ᱪᱚᱸᱫᱟ ᱪᱷᱩᱴᱟᱹᱣ ᱠᱟᱹᱱᱟᱹᱧ᱾ ᱢᱟ ᱫᱚ ᱚᱞᱨᱮᱰᱤ ᱜᱚᱲᱚ ᱠᱟᱫᱤᱧᱟᱭ ᱟᱫᱷᱟ ᱢᱟᱫᱷᱟ ᱵᱟᱝ, ᱟᱫᱷᱟ ᱟᱢ ᱟᱫᱷᱟ ᱤᱧ, ᱢᱟᱱᱮ ᱢᱮᱥᱟ ᱢᱮᱥᱤ ᱪᱚᱸᱫᱟ ᱟᱠᱟᱫ ᱞᱟᱝ ᱛᱮᱦᱮᱧ ᱫᱚ᱾ ᱛᱚ ᱪᱚᱞᱚ ᱫᱮᱠᱷᱟᱭ ᱯᱮ ᱤᱧ ᱪᱮᱫ ᱪᱚᱸᱫᱟ ᱟᱠᱟᱧ᱾ ᱛᱚ ᱱᱚᱜᱼᱚᱭ ᱛᱮᱦᱮᱧᱟᱜ ᱥᱯᱮᱥᱟᱞ ᱢᱮᱱᱩ ᱚᱠᱟ ᱞᱟᱹᱭ ᱞᱮᱫ ᱯᱮᱭᱟᱹᱧ, ᱪᱤᱠᱮᱱ ᱠᱚᱥᱟ ᱟᱨ ᱥᱟᱶᱛᱮ ᱱᱚᱰᱮ ᱢᱮᱱᱟᱜᱼᱟ ᱯᱷᱨᱟᱭᱤᱰ ᱨᱟᱭᱤᱥ ᱵᱮᱱᱟᱣ ᱦᱩᱭᱩᱜ ᱠᱟᱱᱟ ᱟᱨᱠᱤ᱾ ᱱᱚᱰᱮ ᱡᱷᱚᱛᱚ ᱥᱚᱵᱽᱡᱤ ᱠᱚ ᱵᱷᱟᱡᱟ ᱠᱟᱛᱮ ᱫᱚᱦᱚ ᱠᱟᱜ ᱞᱤᱧ ᱟᱨ ᱱᱚᱜᱼᱚᱭ ᱡᱷᱚᱛᱚ ᱰᱨᱟᱭ ᱯᱷᱨᱩᱴᱥ ᱢᱟᱱᱮ ᱠᱟᱡᱩ ᱵᱟᱫᱟᱢ ᱦᱚᱸ ᱵᱷᱟᱡᱟ ᱠᱟᱛᱮ ᱢᱮᱱᱟᱜᱼᱟ᱾ ᱛᱚ ᱱᱤᱛᱚᱜ ᱱᱚᱰᱮ ᱫᱟᱠᱟ ᱤᱥᱤᱱᱚᱜ ᱠᱟᱱᱟ, ᱫᱟᱠᱟ ᱤᱥᱤᱱ ᱞᱮᱠᱷᱟᱱ ᱜᱮ ᱵᱟᱥ ᱠᱟᱹᱴᱤᱡ ᱢᱤᱞᱟᱵᱮᱴ ᱞᱮᱠᱷᱟᱱ ᱜᱮ ᱦᱩᱭᱩᱜ ᱛᱟᱞᱮᱭᱟ ᱚᱱᱟ ᱯᱷᱨᱟᱭᱤᱰ ᱨᱟᱭᱤᱥ᱾ ᱟᱨ ᱥᱟᱶᱛᱮ ᱟᱨ ᱠᱟᱹᱴᱤᱡ ᱪᱩᱞᱩᱝ ᱪᱟᱴᱱᱤ ᱢᱚᱱᱮ ᱚᱠᱟᱨᱮ ᱪᱚ ᱠᱚᱨᱟᱣ ᱞᱮᱜᱼᱟᱭ ᱢᱟᱢᱟ, ᱚᱠᱟᱨᱮ ᱫᱚᱦᱚ ᱠᱟᱜᱼᱟᱭ ᱚᱱᱟ ᱫᱚ ᱵᱟᱝ ᱧᱮᱞ ᱧᱟᱢᱮᱜ ᱟᱹᱧ, ᱚᱠᱟᱨᱮ ᱫᱚᱦᱚ ᱦᱚᱴᱚ ᱠᱟᱜᱼᱟᱭ᱾ ᱱᱚᱰᱮ ᱠᱟᱹᱴᱤᱡ ᱪᱩᱞᱩᱝ ᱪᱟᱴᱱᱤ ᱢᱮᱱᱟᱜᱼᱟ᱾ ᱵᱟᱥ ᱛᱮᱦᱮᱧᱟᱜ ᱱᱚᱣᱟ ᱜᱮ ᱢᱮᱱᱩ᱾ ᱜᱮᱥ ᱨᱮᱱᱟᱜ ᱚᱵᱚᱥᱛᱟ ᱧᱮᱞ ᱫᱟᱲᱮᱭᱟᱜ ᱠᱟᱱᱟ ᱯᱮ, ᱫᱟᱠᱟ ᱨᱮᱱᱟᱜ ᱚᱵᱚᱥᱛᱟ ᱯᱩᱨᱟᱹ ᱠᱷᱟᱨᱟᱯ ᱜᱮᱭᱟ᱾ ᱛᱚ ᱯᱷᱟᱴᱟᱯᱷᱟᱴ ᱪᱚᱸᱫᱟ ᱠᱚᱢᱯᱞᱤᱴ ᱞᱮᱠᱷᱟᱱ ᱱᱚᱣᱟ ᱠᱚ ᱯᱩᱪᱷᱟᱹᱣ ᱦᱩᱭᱩᱜᱼᱟ᱾ ᱛᱟᱨᱯᱚᱨᱮ ᱟᱵᱟᱨ ᱛᱩᱯᱩ ᱦᱩᱭᱩᱜᱼᱟ, ᱛᱟᱨᱯᱚᱨᱮ ᱡᱚᱢ ᱥᱚᱢᱚᱭ ᱫᱮᱠᱷᱟᱭᱮᱫ ᱯᱮᱭᱟᱞᱤᱧ᱾ ᱟᱨ ᱧᱮᱞ ᱫᱟᱲᱮᱭᱟᱜ ᱠᱟᱱᱟ ᱯᱮ ᱪᱮᱛᱟᱱ ᱨᱮ ᱡᱮ ᱢᱚᱴᱚᱨ ᱵᱷᱟᱥᱟᱜ ᱠᱟᱱᱟ, ᱱᱚᱣᱟ ᱢᱚᱴᱚᱨ ᱫᱚ ᱦᱮᱱᱟᱝ ᱨᱮ ᱵᱷᱟᱡᱟ ᱫᱚ ᱦᱤᱲᱤᱧ ᱟᱠᱟᱫ ᱞᱤᱧ, ᱚᱱᱟ ᱠᱷᱟᱹᱛᱤᱨ ᱛᱮ ᱫᱟᱠᱟ ᱥᱟᱞᱟᱜ ᱜᱮ ᱥᱤᱡᱮ ᱦᱚᱪᱚᱭᱮᱫᱼᱟ ᱞᱤᱧ᱾ ᱛᱚ ᱛᱮᱦᱮᱧ ᱱᱚᱣᱟ ᱫᱚ ᱢᱚᱴᱚᱨ ᱯᱳᱞᱟᱣ ᱞᱮᱠᱟ ᱜᱮ ᱧᱮᱞᱚᱜ ᱠᱟᱱᱟ᱾ ᱱᱚᱜᱼᱚᱭ ᱯᱷᱟᱭᱱᱟᱞᱤ ᱥᱳᱱᱟ ᱦᱚᱸ ᱦᱮᱡ ᱥᱮᱴᱮᱨ ᱟᱠᱟᱱᱟᱭ ᱠᱟᱹᱢᱤ ᱠᱷᱚᱱᱟᱜ, ᱟᱨ ᱱᱚᱜᱼᱚᱭ ᱱᱤᱛᱚᱜ ᱡᱚᱢ ᱫᱩᱲᱩᱵ ᱦᱩᱭ ᱠᱟᱱᱟᱭ᱾ ᱥᱯᱮᱥᱟᱞ ᱞᱟᱧᱪ ᱛᱮᱦᱮᱧᱟᱜ ᱵᱮᱱᱟᱣ ᱠᱚᱢᱯᱞᱤᱴ᱾ ᱱᱤᱛᱚᱜ ᱞᱟᱧᱪ ᱞᱟᱹᱜᱤᱫ ᱫᱩᱲᱩᱵ ᱟᱠᱟᱱᱟᱞᱮ᱾ ᱞᱟᱹᱭ ᱢᱮ ᱪᱮᱠᱟ ᱦᱩᱭ ᱠᱟᱱᱟ? ᱱᱚᱣᱟ ᱵᱟᱝ ᱵᱟᱲᱟᱭ ᱞᱤᱧ᱾ ᱯᱷᱨᱟᱭᱤᱰ ᱨᱟᱭᱤᱥ ᱠᱚᱨᱟᱣ᱾ ᱪᱮᱠᱟ ᱦᱩᱭ ᱠᱟᱱᱟ ᱞᱟᱹᱭ ᱢᱮ? ᱴᱮᱥᱴᱤ? ᱢᱟᱱᱮ ᱦᱟᱱᱛᱮ ᱠᱷᱚᱱ ᱦᱮᱡ ᱯᱚᱨᱮ ᱵᱟᱲᱟᱭ ᱠᱤᱱ ᱡᱮ ᱯᱷᱨᱟᱭᱤᱰ ᱨᱟᱭᱤᱥ, ᱯᱩᱨᱟᱹ ᱩᱞᱤ ᱫᱟᱜ ᱠᱚ ᱡᱚᱨᱚᱭᱮᱱ ᱛᱤᱧᱟ᱾ ᱟᱯᱮ ᱢᱟ ᱴᱮᱥᱴ ᱢᱟ ᱢᱮᱱᱟᱜ ᱜᱮᱭᱟ᱾ ᱚᱠᱚᱭ ᱪᱚᱸᱫᱟ? ᱪᱚᱸᱫᱟ ᱵᱟᱞᱟ ᱫᱚ ᱱᱩᱭ᱾ ᱤᱧ ᱪᱚᱸᱫᱟ ᱟᱠᱟᱫ ᱠᱚᱣᱟᱧ᱾ ᱪᱮᱠᱟ ᱦᱩᱭ ᱠᱟᱱᱟ? ᱦᱮᱸ? ᱪᱮᱠᱟ ᱦᱩᱭ ᱠᱟᱱᱟ? ᱵᱮᱥ ᱜᱮ ᱦᱩᱭ ᱠᱟᱱᱟ᱾ ᱤᱧ ᱪᱚᱸᱫᱟ ᱟᱠᱟᱫ, ᱤᱧᱤᱧ ᱪᱚᱸᱫᱟ ᱟᱠᱟᱫ, ᱵᱮᱥ ᱢᱟ ᱦᱩᱭᱩᱜ ᱜᱮ᱾ ᱟᱨ ᱟᱡ ᱜᱮ ᱪᱚᱸᱫᱟ ᱟᱠᱟᱫ, ᱟᱡ ᱫᱚ ᱚᱞᱯᱚ ᱥᱟᱺᱦᱤᱡ ᱟᱹᱜᱩ ᱟᱠᱟᱫ᱾ ᱢᱤᱫ ᱛᱷᱟᱹᱨᱤᱧ ᱟᱹᱜᱩ ᱠᱟᱱᱟ, ᱟᱞᱮ ᱚᱞᱯᱚ ᱥᱟᱺᱦᱤᱡ᱾ ᱢᱟ ᱫᱚ ᱚᱱᱟ ᱩᱛᱩ ᱚᱞᱯᱚ ᱜᱮ ᱡᱚᱢᱟᱭ᱾ ᱫᱟᱠᱟ ᱰᱷᱮᱨ ᱜᱮ ᱟᱹᱜᱩ ᱠᱟᱭ, ᱩᱛᱩ ᱫᱚ ᱠᱟᱹᱴᱤᱡ ᱪᱩᱞᱩᱝ ᱟᱹᱜᱩ ᱠᱟᱭ, ᱥᱟᱛᱮ ᱪᱟᱴᱱᱤ ᱦᱚᱸ ᱢᱮᱱᱟᱜᱼᱟ᱾ ᱟᱨ ᱱᱚᱜᱼᱚᱭ ᱥᱟᱛᱮ ᱪᱟᱴᱱᱤ ᱯᱟᱯᱚᱲ ᱠᱚ ᱢᱮᱱᱟᱜᱼᱟ᱾ ᱟᱨ ᱱᱚᱣᱟ ᱥᱟᱭᱤᱰ ᱨᱮ ᱵᱟᱹᱵᱩ ᱡᱚᱢ ᱫᱩᱲᱩᱵ ᱦᱩᱭ ᱠᱟᱱᱟ᱾ ᱵᱟᱹᱵᱩ, ᱞᱟᱹᱭ ᱢᱮ ᱪᱮᱠᱟ ᱦᱩᱭ ᱠᱟᱱᱟ? ᱴᱮᱥᱴᱤ? ᱴᱮᱥᱴᱤ᱾ ᱴᱮᱥᱴᱤ᱾ ᱢᱟᱢᱟ, ᱟᱢ ᱞᱟᱹᱭ ᱢᱮ ᱪᱮᱠᱟ ᱦᱩᱭ ᱠᱟᱱᱟ? ᱴᱮᱥᱴᱤ? ᱩᱱᱤ ᱦᱚᱸ ᱞᱟᱡ ᱯᱮᱨᱮᱡ ᱡᱚᱢ ᱦᱩᱭ ᱟᱠᱟᱱᱟ᱾ ᱴᱮᱥᱴᱤ? ᱚ, ᱴᱮᱥᱴᱤ, ᱴᱮᱥᱴᱤ ᱠᱟᱱᱟ᱾ ᱚᱠᱚᱭ ᱯᱷᱳᱱ ᱛᱮ ᱢᱮᱛᱟᱭ ᱠᱟᱱᱟᱢ ᱴᱮᱥᱴᱤ ᱦᱩᱭ ᱠᱟᱱᱟ? ᱦᱮᱸ? ᱚ᱾ ᱫᱟᱫᱩ, ᱫᱟᱫᱩ᱾ ᱫᱟᱫᱩ ᱢᱮᱛᱟᱭ ᱠᱟᱱᱟᱢ ᱡᱮ ᱱᱚᱰᱮ ᱵᱩᱰᱷᱤ ᱟᱹᱰᱤ ᱪᱚᱨᱚᱠ ᱪᱚᱨᱚᱠ ᱴᱮᱥᱴᱤ ᱴᱮᱥᱴᱤ ᱡᱚᱢ ᱦᱚᱪᱚᱭᱮᱫ ᱞᱮᱭᱟᱭ᱾ ᱟᱢ ᱢᱟ ᱚᱸᱰᱮ ᱮᱠᱞᱟ ᱜᱮ ᱵᱟᱥᱠᱮ ᱫᱟᱠᱟ ᱡᱚᱢᱮᱜ ᱟᱢ᱾ ᱵᱟᱥᱠᱮ ᱫᱟᱠᱟ ᱡᱚᱢ᱾ ᱟᱢ ᱫᱚ ᱟᱢ ᱴᱷᱤᱠ ᱜᱮᱭᱟ? ᱦᱳᱭ᱾ ᱵᱟᱝ, ᱵᱟᱝ, ᱵᱟᱝ᱾ ᱵᱮᱥ ᱜᱮ ᱦᱩᱭ ᱟᱠᱟᱱᱟ ᱢᱟ᱾ ᱵᱟᱥ, ᱯᱟᱯᱟ ᱞᱟᱹᱭ ᱠᱮᱜᱼᱟᱭ ᱵᱮᱥ ᱦᱩᱭ ᱠᱟᱱᱟ, ᱢᱟᱱᱮ ᱵᱮᱥ ᱦᱩᱭ ᱠᱟᱱᱟ᱾ ᱛᱟᱭ ᱛᱚ? ᱛᱚ ᱪᱚᱞᱚ, ᱱᱚᱰᱮ ᱡᱷᱚᱛᱚ ᱦᱚᱲ ᱫᱩᱲᱩᱵ ᱦᱩᱭ ᱠᱟᱜ ᱠᱚ ᱡᱚᱢ ᱞᱟᱹᱜᱤᱫ ᱱᱟᱦᱟᱜ᱾ ᱟᱨ ᱱᱚᱱᱛᱮ ᱨᱮ ᱤᱧᱟᱹᱜ ᱦᱚᱸ ᱡᱚᱢᱟᱜ ᱨᱮᱰᱤ ᱜᱮᱭᱟ, ᱠᱷᱟᱹᱞᱤ ᱨᱟᱭᱤᱥ ᱵᱟᱭ ᱞᱩ ᱠᱟᱫᱤᱧᱟ᱾ ᱢᱟᱢᱟ ᱞᱩᱭᱤᱧᱟ, ᱛᱟᱨᱯᱚᱨ ᱡᱚᱢᱟᱹᱧ᱾